ᱟᱫᱚ ᱪᱮᱫᱟᱜ? ᱩᱱᱤᱭᱟᱜ ᱢᱚᱪᱟ ᱠᱷᱚᱱᱟᱜ ᱢᱤᱫ ᱟᱫᱚ ᱪᱮᱫᱟᱜ ᱱᱩᱭ ᱫᱷᱟᱹᱨᱛᱤ ᱥᱤᱧ ᱪᱟᱸᱫᱚ ᱠᱷᱚᱜᱮᱱ ᱢᱩᱨᱢᱩᱭ ᱧᱩᱛᱩᱢ ᱠᱮᱫᱮᱭᱟ? ᱱᱩᱭᱟᱜ ᱪᱮᱫ ᱜᱩᱱ ᱵᱤᱫᱽᱫᱟᱹ ᱢᱮᱱᱟᱜᱼᱟ? ᱠᱟᱹᱴᱤᱡ ᱵᱚ ᱟᱸᱡᱚᱢ ᱞᱮᱜᱮ᱾ ᱦᱳᱭ, ᱦᱳᱭ᱾ ᱪᱮᱫ ᱜᱩᱱ ᱵᱤᱫᱽᱫᱟᱹ ᱢᱮᱱᱟᱜᱼᱟ? ᱛᱮᱦᱮᱧ ᱜᱮ ᱠᱟᱹᱢᱤ ᱢᱮ, ᱯᱟᱪᱷᱮ ᱜᱟᱯᱟ ᱪᱚᱢ ᱜᱩᱡᱩᱜᱼᱟ᱾ ᱱᱚᱝᱠᱟᱱᱟᱜ ᱠᱟᱹᱢᱤ ᱢᱮ, ᱟᱢ ᱫᱚ ᱛᱤᱥ ᱦᱚᱸ ᱵᱟᱢ ᱜᱩᱡᱩᱜᱼᱟ᱾ ᱱᱚᱣᱟ ᱟᱨᱚ ᱫᱚ ᱢᱤᱫᱴᱟᱝ, ᱥᱚᱱᱟ ᱟᱨᱚ ᱢᱤᱫᱴᱟᱝ ᱥᱟᱢᱟᱱᱚᱢ ᱛᱮ ᱛᱚᱞ ᱞᱮᱠᱟᱱᱟᱜ ᱠᱟᱛᱷᱟ, ᱛᱚᱞ ᱫᱚᱦᱚ ᱞᱮᱠᱟᱱᱟᱜ ᱠᱟᱛᱷᱟ ᱠᱟᱱᱟ᱾ ᱴᱷᱤᱠ ᱜᱮᱭᱟ? ᱛᱤᱦᱤᱧ ᱱᱚᱣᱟ ᱥᱩᱨᱡᱚ ᱥᱤᱝ ᱵᱮᱥᱨᱟ ᱜᱚᱝᱠᱮ ᱴᱷᱮᱱ ᱠᱷᱚᱱ ᱵᱚᱱ ᱟᱸᱡᱚᱢᱮᱫ ᱠᱟᱱᱟ᱾ ᱦᱮᱸ᱾ ᱱᱚᱝᱠᱟ ᱜᱮ ᱟᱹᱰᱤ ᱜᱟᱱ ᱟᱛᱟᱱᱛᱟᱨ ᱠᱟᱛᱷᱟ ᱟᱨᱦᱚᱸ ᱢᱮᱱᱟᱜᱼᱟ, ᱟᱨᱦᱚᱸ ᱱᱟᱜ ᱯᱮ ᱟᱸᱡᱚᱢᱟ᱾ ᱟᱨᱦᱚᱸ ᱢᱤᱫᱴᱟᱝ ᱢᱮᱱᱟᱜᱼᱟ ᱠᱤ ᱩᱴᱷᱟᱹᱣ ᱠᱚ ᱢᱤᱱᱤ ᱟᱹᱲᱤᱥ, ᱡᱷᱟᱹᱞ ᱦᱚᱨ ᱢᱤᱫ ᱫᱤᱱ ᱥᱩᱨᱩ᱾ ᱨᱚᱵᱤᱱᱫᱨᱚᱱᱟᱛᱷ ᱴᱷᱟᱠᱩᱨᱮ ᱞᱟᱹᱭ ᱞᱮᱫᱟ, ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ, "একলা চলো রে, যদি তোর ডাক শুনে কেউ না আসে রে, তবে তুই একলা চলো, একলা চলো রে।" ᱟᱫᱚ ᱱᱩᱭ ᱡᱟᱦᱟᱸᱭ ᱛᱮᱦᱮᱧ ᱫᱷᱟᱹᱨᱛᱤ ᱥᱤᱧ ᱪᱟᱸᱫᱚ ᱧᱩᱛᱩᱢ ᱪᱷᱟᱹᱴᱭᱟᱹᱨ ᱠᱤᱫᱤᱧᱟ ᱠᱷᱚᱜᱮᱱ ᱢᱩᱨᱢᱩ, ᱚᱱᱟᱨᱮ ᱱᱚᱣᱟᱧ ᱡᱩᱲᱟᱹᱣ ᱮᱫᱟ, ᱚᱱᱩᱵᱟᱫ ᱟᱨ ᱛᱚᱨᱡᱚᱢᱟ ᱫᱚ ᱵᱟᱝᱟ, ᱚᱱᱟ ᱱᱚᱝᱠᱟᱧ ᱨᱚᱲ ᱮᱫᱟ ᱠᱤ ᱩᱴᱷᱟᱹᱣ ᱠᱚᱜ ᱢᱮ ᱟᱹᱲᱤᱥ, ᱡᱷᱟᱹᱞ ᱦᱚᱨ ᱢᱤᱫ ᱫᱤᱱ ᱥᱩᱨᱩ, ᱟᱨ ᱪᱷᱩᱴᱟᱹᱣ ᱠᱚᱜ ᱢᱮ ᱟᱹᱲᱤᱥ, ᱟᱢ ᱧᱮᱞᱛᱮ ᱢᱤᱫ ᱫᱤᱱ ᱦᱚᱲ ᱠᱚ ᱥᱩᱨᱩ᱾ ᱴᱷᱤᱠ ᱠᱟᱱ ᱛᱟᱵᱚᱱᱟᱭ ᱱᱩᱭ ᱫᱚ᱾ ᱟᱫᱚ ᱱᱚᱜᱼᱚᱭ ᱡᱮ ᱧᱩᱛᱩᱢᱮ ᱢᱮᱱ ᱠᱮᱫᱟ, ᱱᱚᱣᱟ ᱫᱚ ᱛᱤᱱᱟᱹᱜ ᱥᱟᱹᱨᱤᱭᱟ ᱥᱮ ᱮᱲᱮᱭᱟ, ᱱᱚᱣᱟ ᱫᱚ ᱫᱤᱥᱚᱢ ᱦᱚᱲ ᱨᱮᱱᱟᱜ ᱠᱚ ᱛᱩᱱᱩᱢᱟ᱾ ᱦᱮᱸ, ᱟᱨ ᱛᱩᱱᱩᱢᱟ, ᱫᱟᱨᱦᱟ ᱫᱟᱜ ᱮᱢ ᱡᱚᱠᱷᱟᱭ ᱠᱷᱟᱱ, ᱫᱟᱨᱦᱟ ᱫᱟᱜ ᱮᱢ ᱡᱚᱠᱷᱟᱭ ᱠᱷᱟᱱ ᱩᱱᱩᱢ ᱠᱟᱛᱮ, ᱨᱩᱣᱟᱹ ᱦᱟᱹᱥᱩᱢ ᱡᱚᱠᱷᱟᱭ ᱠᱷᱟᱱ ᱱᱟᱹᱴᱠᱟᱹ ᱛᱩᱱᱩᱢ ᱠᱟᱛᱮ᱾ ᱟᱹᱰᱤ ᱜᱟᱱ ᱨᱚᱲ ᱢᱮᱱᱟᱜᱼᱟ᱾